ᱛᱟᱞᱟ ᱰᱟᱦᱟᱨ ᱠᱷᱚᱱ ᱧᱟᱢ ᱟᱠᱟᱱᱟ ᱥᱟᱱᱛᱟᱲ ᱯᱩᱞᱤᱥ ᱠᱩᱲᱤ ᱜᱤᱫᱽᱨᱟᱹᱣᱟᱜ ᱜᱚᱡ ᱦᱚᱲᱢᱚ᱾ 6 ᱪᱟᱸᱫᱚ ᱞᱟᱦᱟ ᱯᱩᱞᱤᱥ ᱪᱟᱹᱠᱨᱤ ᱧᱟᱢ ᱞᱮᱫᱟᱭ ᱡᱳᱛᱤᱠᱟ ᱦᱮᱢᱵᱨᱚᱢ᱾ ᱜᱚᱡ ᱜᱷᱚᱴᱚᱱ ᱨᱮᱱᱟᱜ ᱪᱮᱫ ᱢᱮᱱᱟᱜ ᱟᱠᱟᱫ ᱨᱮᱦᱮᱫ? ᱤᱧ ᱨᱮᱱ ᱵᱟᱢ ᱦᱩᱭ ᱞᱮᱱᱠᱷᱟᱱ ᱚᱠᱚᱭ ᱨᱮᱱ ᱦᱚᱸ ᱵᱟᱹᱧ ᱦᱩᱭ ᱦᱚᱪᱚᱣᱟᱢᱟ᱾ ᱱᱚᱣᱟ ᱠᱚ ᱰᱟᱭᱞᱚᱜ ᱯᱟᱞᱮ ᱠᱷᱟᱱ ᱟᱯᱮ ᱫᱚ ᱯᱷᱤᱞᱢ ᱠᱚᱨᱮ ᱯᱮ ᱟᱸᱡᱚᱢ ᱵᱟᱲᱟ ᱟᱠᱟᱫᱟ, ᱢᱮᱱᱠᱷᱟᱱ ᱨᱤᱭᱮᱞ ᱞᱟᱭᱤᱯᱷ ᱨᱮᱦᱚᱸ ᱢᱤᱫ ᱱᱚᱝᱠᱟᱱ ᱜᱷᱚᱴᱚᱱᱟ ᱜᱷᱚᱴᱟᱣ ᱠᱟᱱᱟ, ᱡᱟᱦᱟᱸ ᱫᱚ ᱦᱩᱭᱩᱜ ᱠᱟᱱᱟ ᱡᱷᱟᱲᱠᱷᱚᱸᱰ ᱯᱚᱱᱚᱛ ᱨᱮᱭᱟᱜ ᱡᱟᱢᱥᱮᱫᱽᱯᱩᱨ ᱯᱚᱴᱠᱟ ᱛᱷᱟᱱᱟ ᱴᱚᱴᱷᱟ ᱨᱮᱭᱟᱜ ᱢᱤᱫᱴᱟᱝ ᱴᱷᱟᱶ ᱨᱮᱭᱟᱜ ᱜᱷᱚᱴᱚᱱ᱾ ᱡᱟᱢᱥᱮᱫᱽᱯᱩᱨ ᱠᱷᱚᱱ 20 ᱠᱤᱞᱳᱢᱤᱴᱟᱨ ᱥᱟᱺᱜᱤᱧ ᱱᱚᱣᱟ ᱯᱚᱴᱠᱟ ᱛᱷᱟᱱᱟ ᱢᱮᱱᱟᱜᱼᱟ ᱟᱨ ᱱᱚᱣᱟ ᱛᱷᱟᱱᱟ ᱴᱚᱴᱷᱟ ᱨᱤᱱᱤᱡ ᱜᱮ ᱢᱤᱫ ᱥᱟᱱᱛᱟᱲ ᱠᱚᱲᱟ, ᱡᱟᱦᱟᱸᱭᱟᱜ ᱧᱩᱛᱩᱢ ᱜᱚᱱᱮᱥ ᱢᱟᱹᱡᱷᱤ ᱩᱨᱯᱷ ᱡᱚᱱᱥᱚᱱ ᱠᱤᱥᱠᱩ, ᱟᱡ ᱨᱮᱱ ᱫᱩᱞᱟᱹᱲᱤᱭᱟᱹ ᱡᱳᱛᱤᱠᱟ ᱦᱮᱢᱵᱨᱚᱢ, ᱡᱟᱦᱟᱸ ᱫᱚ 6 ᱪᱟᱸᱫᱚ ᱢᱟᱲᱟᱝ ᱯᱩᱞᱤᱥ ᱨᱮ ᱪᱟᱹᱠᱨᱤ ᱧᱟᱢ ᱠᱟᱫ ᱛᱟᱦᱮᱱᱟᱭ ᱟᱨ ᱩᱱᱤ ᱦᱚᱴᱚᱜ ᱨᱮᱛᱟ ᱠᱟᱛᱮ ᱜᱚᱡ ᱠᱮᱫᱮᱭᱟᱭ᱾ ᱱᱩᱭ ᱡᱟᱦᱟᱸ ᱥᱟᱱᱛᱟᱲ ᱠᱚᱲᱟ ᱜᱤᱫᱽᱨᱟᱹ ᱡᱟᱦᱟᱸᱭ ᱟᱡ ᱨᱮᱱ ᱫᱩᱞᱟᱹᱲᱤᱭᱟᱹ ᱨᱮᱛᱟ ᱜᱚᱡ ᱠᱮᱫᱮᱭᱟᱭ, ᱱᱚᱣᱟ ᱵᱟᱵᱚᱛ ᱛᱮ ᱟᱡ ᱱᱤᱡᱮᱨᱟᱜ ᱤᱱᱥᱴᱟᱜᱨᱟᱢ ᱮᱠᱟᱣᱩᱱᱴ ᱠᱷᱚᱱ ᱢᱤᱫᱴᱟᱝ ᱵᱷᱤᱰᱤᱭᱳᱭ ᱟᱲᱟᱜ ᱠᱟᱫᱟᱭ᱾ ᱱᱚᱣᱟ ᱵᱷᱟᱭᱨᱟᱞ ᱵᱷᱤᱰᱤᱭᱳ ᱨᱮ ᱩᱱᱤ ᱥᱟᱱᱛᱟᱲ ᱠᱚᱲᱟ ᱡᱟᱦᱟᱸ ᱨᱚᱲᱮᱫ ᱠᱟᱱᱟᱭ, ᱡᱟᱦᱟᱸ ᱞᱮᱠᱟ ᱟᱸᱡᱚᱢᱚᱜ ᱠᱟᱱᱟ ᱡᱮ ᱡᱳᱛᱤᱠᱟ ᱦᱮᱢᱵᱨᱚᱢ ᱫᱚ ᱟᱡ ᱜᱮ ᱨᱮᱛᱟ ᱜᱚᱡ ᱠᱮᱫᱮᱭᱟᱭ᱾ ᱪᱮᱫᱟᱜ ᱨᱮᱛᱟ ᱜᱚᱡ ᱠᱮᱫᱮᱭᱟᱭ? ᱪᱮᱫᱟᱜ ᱥᱮ ᱩᱱᱤᱭᱟᱜ ᱥᱟᱹᱜᱟᱹᱭ ᱮᱴᱟᱜ ᱢᱤᱫ ᱯᱩᱞᱤᱥ ᱥᱟᱞᱟᱜ ᱛᱟᱦᱮᱸ ᱠᱟᱱᱟ᱾ ᱟᱡ ᱨᱮᱱ ᱠᱩᱲᱤ ᱫᱩᱞᱟᱹᱲᱤᱭᱟᱹ ᱨᱮᱛᱟ ᱜᱚᱡ ᱛᱟᱭᱚᱢ ᱟᱡ ᱦᱚᱸ ᱯᱟᱹᱥᱤ ᱵᱟᱵᱮᱨ ᱛᱮᱭ ᱟᱠᱟᱭᱮᱱᱟᱭ ᱱᱩᱭ ᱥᱟᱱᱛᱟᱲ ᱠᱚᱲᱟ ᱜᱤᱫᱽᱨᱟᱹ ᱜᱚᱡᱚᱜ ᱢᱟᱲᱟᱝ ᱨᱮ᱾ ᱥᱟᱶ ᱥᱟᱶᱛᱮ ᱱᱚᱣᱟ ᱵᱷᱟᱭᱨᱟᱞ ᱵᱷᱤᱰᱤᱭᱳ ᱨᱮ ᱩᱱᱤ ᱥᱟᱱᱛᱟᱲ ᱠᱚᱲᱟ ᱜᱤᱫᱽᱨᱟᱹ ᱪᱮᱫ ᱮ ᱞᱟᱹᱭ ᱠᱟᱫᱟᱭ, ᱟᱸᱡᱚᱢ ᱯᱮ᱾ हेलो, सब कोई सुनिएगा। हम ज्योतिका हेम्ब्रम जो कि तिरेडी गांव की है, उसका हम मर्डर करके आए हैं। ये रहा चाकू, क्योंकि हम लोग 9 साल तक रिलेशन में थे और वो हमको धोखा दे रही थी, जो कि पोटका थाना प्रभारी मनोज कुमार मुर्मू ने उसके साथ में संबंध बनाया। कल परसों 14 तारीख की रात को पता चला। मैंने सिकदी यहाँ पे, वहाँ पे मर्डर किया है और मैं अभी सुसाइड करने वाला हूँ। मेरे घर परिवार या फिर मेरे भाई को, किसी को भी कोई तकलीफ नहीं होना चाहिए, क्योंकि इतना साल का रिलेशन में धोखा दे रहे थे, मेरे साथ बर्दाश्त नहीं हो रहा था, इसलिए मैं ये काम करूँ। ठीक है, मेरे पास ज़्यादा टाइम नहीं है, मैं वीडियो बंद कर रहा हूँ। ᱟᱸᱡᱚᱢ ᱠᱮᱫᱟ ᱯᱮ ᱟᱯᱮ ᱱᱚᱣᱟ ᱵᱷᱤᱰᱤᱭᱳ, ᱡᱟᱦᱟᱸ ᱵᱷᱤᱰᱤᱭᱳ ᱦᱚᱛᱮᱡ ᱛᱮ ᱜᱚᱱᱮᱥ ᱟᱡ ᱱᱚᱣᱟᱭ ᱞᱟᱹᱭ ᱮᱫᱟ ᱡᱮ 14 ᱰᱤᱥᱮᱢᱵᱚᱨ ᱦᱤᱞᱳᱜ ᱟᱡ ᱱᱚᱣᱟᱭ ᱵᱟᱰᱟᱭ ᱧᱟᱢ ᱠᱮᱜᱼᱟ ᱡᱮ ᱯᱚᱴᱠᱟ ᱛᱷᱟᱱᱟ ᱨᱮᱱ ᱯᱨᱚᱵᱷᱟᱨᱤ ᱢᱚᱱᱳᱡᱽ ᱢᱩᱨᱢᱩ ᱥᱟᱶ ᱡᱳᱛᱤᱠᱟ ᱦᱮᱢᱵᱨᱚᱢ, ᱡᱟᱦᱟᱸᱭ ᱫᱚ ᱤᱧᱤᱡ ᱫᱩᱞᱟᱹᱲᱤᱭᱟᱹ ᱠᱟᱱᱟᱭ, ᱩᱱᱠᱤᱱ ᱛᱟᱞᱟᱨᱮ ᱵᱟᱹᱲᱤᱡ ᱥᱟᱹᱜᱟᱹᱭ ᱛᱚᱯᱚᱞ ᱟᱠᱟᱱᱟ᱾ क्योंकि हम लोग 9 साल तक रिलेशन में थे और वो हमको धोखा दे रहे थे, जो कि पोटका थाना प्रभारी मनोज कुमार मुर्मू ने उसके साथ में संबंध बनाया। ᱥᱟᱶ ᱥᱟᱶᱛᱮ ᱜᱚᱱᱮᱥ ᱱᱚᱣᱟ ᱦᱚᱸᱭ ᱢᱮᱱᱫᱟ ᱡᱮ ᱱᱚᱣᱟ ᱠᱷᱟᱹᱛᱤᱨ ᱛᱮᱜᱮ ᱤᱧ ᱤᱧᱨᱮᱱ ᱫᱩᱞᱟᱹᱲᱤᱭᱟᱹ ᱡᱳᱛᱤᱠᱟ ᱦᱮᱢᱵᱨᱚᱢ ᱜᱚᱡ ᱠᱮᱫᱮᱭᱟᱹᱧ ᱟᱨ ᱤᱱᱟᱹ ᱛᱟᱭᱚᱢ ᱤᱧ ᱦᱚᱸ ᱜᱚᱡᱚᱜ ᱤᱧ ᱪᱟᱞᱟᱜ ᱠᱟᱱᱟ᱾ ᱥᱟᱶ ᱥᱟᱶᱛᱮ ᱜᱚᱱᱮᱥ ᱱᱚᱣᱟ ᱦᱚᱸᱭ ᱢᱮᱱᱫᱟ ᱡᱮ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱡᱟᱦᱟᱸ ᱨᱮᱭᱟᱜ ᱥᱟᱱᱟᱢ ᱫᱟᱭᱤᱛᱛᱚ ᱫᱚ ᱤᱧᱤᱧ ᱦᱟᱛᱟᱣ ᱮᱫᱟ ᱟᱨ ᱫᱟᱨᱟᱭ ᱠᱟᱱ ᱚᱠᱛᱚ ᱨᱮ ᱤᱧᱟᱹᱜ ᱯᱚᱨᱤᱵᱟᱨ ᱟᱨ ᱤᱧᱨᱮᱱ ᱵᱚᱭᱦᱟ ᱠᱚ ᱪᱮᱛᱟᱱ ᱨᱮ ᱡᱟᱦᱟᱸ ᱞᱮᱠᱟᱱᱟᱜ ᱱᱟᱦᱟᱪᱟᱨ ᱫᱚ ᱟᱞᱚ ᱦᱩᱭᱩᱜ ᱢᱟ᱾ ᱢᱮᱱᱠᱷᱟᱱ ᱯᱚᱴᱠᱟ ᱨᱮᱱ ᱛᱷᱟᱱᱟ ᱯᱨᱚᱵᱷᱟᱨᱤ ᱢᱚᱱᱳᱡᱽ ᱢᱩᱨᱢᱩ ᱪᱮᱛᱟᱱ ᱨᱮ ᱡᱟᱦᱟᱸ ᱟᱨᱳᱯ ᱞᱟᱜᱟᱣ ᱠᱟᱱᱟ, ᱱᱚᱣᱟ ᱟᱨᱳᱯ ᱵᱟᱵᱚᱫ ᱛᱮᱦᱚᱸ ᱢᱚᱱᱳᱡᱽ ᱢᱩᱨᱢᱩ ᱞᱟᱹᱭ ᱠᱟᱜᱼᱟ ᱡᱮ ᱱᱚᱣᱟ ᱟᱨᱳᱯ ᱫᱚ ᱮᱠᱟᱞ ᱮᱲᱮ ᱜᱮᱭᱟ᱾ ᱱᱚᱣᱟ ᱡᱟᱦᱟᱸ ᱜᱷᱚᱴᱚᱱᱟ ᱜᱷᱚᱴᱟᱣ ᱠᱟᱱᱟ, ᱱᱚᱣᱟ ᱜᱷᱚᱴᱚᱱᱟ ᱵᱟᱵᱚᱫ ᱛᱮ ᱥᱤᱴᱤ ᱮᱥᱯᱤ ᱪᱮᱫ ᱮ ᱞᱟᱹᱭ ᱠᱟᱫᱟᱭ, ᱟᱸᱡᱚᱢ ᱯᱮ᱾ पोटका थाना क्षेत्र अंतर्गत आज दिन में 12 बजे हमें सूचना मिली कि एक 25 वर्ष की चौकीदार थी, जिनकी बहाली 2025 में ही हुई थी। इनका नाम ज्योतिका हेम्ब्रम था। इनको इनके प्रेमी द्वारा, जिसका नाम गणेश मांझी है, उसके द्वारा बेरहमी से हत्या कर दी गई है। हत्या करने के पश्चात 1 घंटा के पश्चात ही उसके द्वारा, जो अक्यूज्ड है इस केस में, उसके द्वारा सुसाइड भी कर दिया गया फांसी लगाकर। इसमें जो मुख्य कारण अभी तक सामने आ रहा है, वो ये आ रहा है कि जो अक्यूज्ड था, उसको ये पसंद नहीं आता था कि उसकी जो प्रेमिका थी, वो आगे नौकरी करे और चौकीदार की नौकरी वो चाहता था कि वो छोड़ दे। ऑफ कोर्स, वो महिला ऐसा नहीं चाहती थी, क्योंकि ऐसे मानसिकता की एक सशक्त भारत में और एक विकसित प्रदेश में ऐसा इसका कोई जगह नहीं है। उसी में द्वेष के भावना में आके, गुस्सा के भावना में आके उसने मर्डर भी कर दिया और साथ सुसाइड कर दिया। ᱜᱷᱚᱴᱚᱱᱟ ᱵᱟᱵᱚᱫ ᱛᱮ ᱥᱤᱴᱤ ᱮᱥᱯᱤ ᱟᱜ ᱡᱟᱦᱟᱸ ᱞᱮᱠᱟ ᱞᱟᱹᱭ ᱠᱟᱱ ᱛᱟᱭᱟ ᱡᱮ ᱵᱟᱱᱟᱨ ᱯᱟᱦᱴᱟ ᱠᱷᱚᱱ ᱜᱮ ᱡᱟᱦᱟᱸ ᱞᱮᱠᱟᱱᱟᱜ ᱢᱟᱢᱞᱟ ᱫᱚ ᱵᱟᱝ ᱫᱚᱨᱡᱽ ᱠᱟᱱᱟ ᱟᱨ ᱱᱚᱣᱟ ᱜᱷᱚᱴᱚᱱᱟ ᱨᱮᱭᱟᱜ ᱪᱮᱫ ᱨᱮᱦᱮᱫ ᱢᱮᱱᱟᱜ ᱟᱠᱟᱫ, ᱚᱱᱟ ᱨᱮᱦᱮᱫ ᱦᱟᱹᱵᱤᱡ ᱛᱮ ᱟᱞᱮ ᱞᱮ ᱯᱟᱱᱛᱮ ᱨᱮᱞᱮ ᱪᱷᱩᱴᱟᱹᱣ ᱠᱟᱱᱟ᱾ ᱟᱨ ᱡᱳᱛᱤᱠᱟ ᱟᱨ ᱜᱚᱱᱮᱥ ᱛᱟᱞᱟᱨᱮ ᱡᱟᱦᱟᱸ ᱫᱩᱞᱟᱹᱲ ᱥᱟᱹᱜᱟᱹᱭ ᱛᱟᱦᱮᱸ ᱠᱟᱱᱟ, ᱡᱟᱦᱟᱸ ᱫᱩᱞᱟᱹᱲ ᱥᱟᱹᱜᱟᱹᱭ ᱛᱟᱦᱮᱱ ᱠᱷᱟᱹᱛᱤᱨ ᱛᱮ ᱡᱳᱛᱤᱠᱟ ᱫᱚ ᱯᱩᱞᱤᱥ ᱪᱟᱹᱠᱨᱤ ᱦᱚᱪᱚ ᱞᱟᱹᱜᱤᱫ ᱛᱮᱫᱚ ᱜᱚᱱᱮᱥ ᱨᱮᱵᱮᱱ ᱵᱟᱭ ᱛᱟᱦᱮᱸ ᱠᱟᱱᱟ᱾ ᱟᱨ ᱱᱚᱣᱟ ᱵᱟᱵᱚᱫ ᱛᱮᱜᱮ ᱵᱟᱱᱟᱨ ᱛᱟᱞᱟᱨᱮ ᱮᱯᱮᱨᱦᱮᱸᱰᱮᱡ ᱫᱚ ᱛᱟᱦᱮᱸ ᱠᱟᱱᱟ ᱢᱮᱱᱛᱮ ᱯᱩᱞᱤᱥᱟᱜ ᱞᱟᱹᱭ ᱠᱟᱱᱟ᱾ ᱱᱤᱛ ᱡᱳᱛᱤᱠᱟ ᱦᱮᱢᱵᱨᱚᱢ ᱵᱟᱵᱚᱫ ᱛᱮ ᱥᱟᱢᱤᱞᱟᱭ ᱥᱮᱫ ᱵᱚᱱ ᱵᱟᱲᱟᱭ ᱞᱮᱜᱮ᱾ 6 ᱢᱟᱦᱟ ᱢᱟᱲᱟᱝ, ᱢᱮᱱᱫᱚ 6 ᱢᱟᱹᱦᱱᱟᱹ ᱢᱟᱹᱦᱱᱟᱹ ᱢᱟᱲᱟᱝ ᱱᱚᱣᱟ ᱪᱚᱣᱠᱤᱫᱟᱨ ᱨᱮᱭᱟᱜ ᱦᱩᱫᱟᱹᱭ ᱧᱟᱢ ᱠᱟᱫ ᱛᱟᱦᱮᱱᱟᱭ ᱡᱳᱛᱤᱠᱟ ᱦᱮᱢᱵᱨᱚᱢ᱾ ᱩᱱᱤ ᱱᱚᱣᱟ ᱪᱚᱣᱠᱤᱫᱟᱨ ᱨᱮᱭᱟᱜ ᱦᱩᱫᱟᱹ ᱧᱟᱢ ᱛᱟᱭᱚᱢ ᱦᱚᱸ ᱯᱤᱡᱤ ᱮ ᱯᱟᱲᱦᱟᱜ ᱠᱟᱱ ᱛᱟᱦᱮᱱᱟᱭ᱾ ᱥᱟᱶ ᱥᱟᱶᱛᱮ ᱯᱩᱞᱤᱥ ᱯᱟᱦᱴᱟ ᱠᱷᱚᱱᱟᱜ ᱱᱚᱣᱟ ᱵᱟᱲᱟᱭ ᱧᱟᱢ ᱠᱟᱱᱟ ᱡᱮ ᱜᱚᱱᱮᱥ ᱢᱟᱹᱡᱷᱤ ᱫᱚ ᱡᱳᱛᱤᱭᱟᱜ ᱱᱚᱣᱟ ᱪᱟᱹᱠᱨᱤ ᱤᱫᱤ ᱠᱟᱛᱮ ᱟᱡ ᱨᱮᱵᱮᱱ ᱵᱟᱭ ᱛᱟᱦᱮᱸ ᱠᱟᱱᱟ ᱟᱨ ᱡᱳᱛᱤᱠᱟᱭ ᱢᱮᱛᱟᱭ ᱠᱟᱱ ᱛᱟᱦᱮᱱᱟ ᱡᱮ ᱱᱚᱣᱟ ᱪᱟᱹᱠᱨᱤ ᱵᱟᱹᱜᱤ ᱠᱟᱛᱮ ᱟᱢ ᱫᱚ ᱤᱧ ᱥᱟᱶᱛᱮ ᱛᱟᱦᱮᱱ ᱢᱮ᱾ ᱢᱮᱱᱠᱷᱟᱱ ᱜᱚᱱᱮᱥᱟᱜ ᱡᱟᱦᱟᱸ ᱵᱷᱟᱭᱨᱟᱞ ᱵᱷᱤᱰᱤᱭᱳ ᱨᱮ ᱡᱟᱦᱟᱸ ᱞᱮᱠᱟ ᱜᱚᱱᱮᱥ ᱟᱡ ᱮ ᱞᱟᱹᱭᱫᱟ ᱡᱮ ᱯᱚᱴᱠᱟ ᱛᱷᱟᱱᱟ ᱨᱮᱱ ᱯᱨᱚᱵᱷᱟᱨᱤ ᱢᱚᱱᱳᱡᱽ ᱢᱩᱨᱢᱩ ᱥᱟᱶ ᱡᱳᱛᱤᱠᱟᱣᱟᱜ ᱵᱟᱹᱲᱤᱡ ᱥᱟᱹᱜᱟᱹᱭ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱡᱳᱛᱤᱠᱟ ᱦᱚᱸᱧ ᱜᱚᱡ ᱠᱮᱫᱮᱭᱟ ᱟᱨ ᱤᱧ ᱦᱚᱸ ᱜᱚᱡᱚᱜ ᱤᱧ ᱪᱟᱞᱟᱜ ᱠᱟᱱᱟ᱾ ᱱᱚᱣᱟ ᱡᱟᱦᱟᱸ ᱢᱚᱱᱳᱡᱽ ᱢᱩᱨᱢᱩ ᱪᱮᱛᱟᱱ ᱨᱮ ᱟᱨᱳᱯ ᱞᱟᱜᱟᱣ ᱠᱟᱱᱟ, ᱱᱚᱣᱟ ᱟᱨᱳᱯ ᱜᱷᱚᱴᱚᱱᱟ ᱵᱟᱵᱚᱛ ᱛᱮ ᱱᱤᱛ ᱢᱚᱱᱳᱡᱽ ᱢᱩᱨᱢᱩ ᱫᱚ ᱫᱩᱲᱩᱵ ᱠᱮᱫᱮᱭᱟᱠᱚ, ᱢᱮᱱᱫᱚ ᱞᱟᱭᱤᱱ ᱦᱟᱹᱡᱨᱤ ᱠᱮᱫᱮᱭᱟᱠᱚ ᱢᱮᱱᱛᱮ ᱥᱩᱛᱨᱚ ᱠᱷᱚᱵᱚᱨ ᱞᱮᱠᱟᱛᱮ ᱵᱟᱲᱟᱭ ᱧᱟᱢᱚᱜ ᱠᱟᱱᱟ᱾ ᱯᱚᱴᱠᱟ ᱠᱷᱚᱱᱟᱜ ᱩᱯᱮᱱᱫᱨ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾